ᱡᱚᱦᱟᱨ ᱜᱟᱛᱮ ᱠᱚ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱵᱚᱱᱟ ᱟᱨ ᱥᱟᱹᱜᱩᱱ ᱡᱚᱦᱟᱨ᱾ ᱟᱥᱟᱭᱟᱹᱧ ᱜᱟᱛᱮ ᱠᱚ ᱵᱷᱟᱹᱜᱤ ᱜᱮ ᱢᱮᱱᱟᱜ ᱯᱮᱭᱟ, ᱛᱚ ᱤᱧ ᱦᱚᱸ ᱵᱷᱟᱹᱜᱤ ᱜᱮ ᱢᱤᱱᱟᱹᱧᱟ᱾ ᱜᱟᱛᱮ ᱠᱚ, ᱡᱩᱫᱤ ᱟᱢᱟᱜ ᱧᱩᱛᱩᱢ ᱛᱮ ᱡᱟᱦᱟᱸᱭ ᱵᱟᱡᱮ ᱠᱟᱛᱷᱟᱭ ᱞᱟᱹᱭᱟ, ᱵᱟᱝᱠᱷᱟᱱ ᱡᱟᱦᱟᱱᱟᱜ ᱜᱮ ᱡᱩᱫᱤ ᱚᱥᱚᱱᱢᱟᱱ ᱢᱮᱭᱟᱭ, ᱡᱟᱦᱟᱱᱟᱜ ᱜᱮ ᱟᱢᱟᱜ ᱧᱩᱛᱩᱢ ᱛᱮ ᱵᱟᱡᱮ ᱨᱚᱴᱟᱣᱟᱭ, ᱛᱟᱦᱞᱮ ᱫᱩᱠ ᱫᱚ ᱟᱞᱚᱢ ᱧᱟᱢᱟ᱾ ᱠᱟᱨᱚᱱ ᱩᱱᱤ ᱟᱢ ᱦᱚᱭᱛᱳ ᱟᱢᱟᱜ ᱥᱚᱢᱵᱚᱱᱫᱷᱮ ᱵᱟᱭ ᱵᱟᱲᱟᱭᱟ, ᱵᱟᱝᱠᱷᱟᱡ ᱫᱚ ᱟᱢ ᱵᱟᱭ ᱪᱤᱱᱦᱟᱹᱣ ᱢᱮᱜᱮᱭᱟ᱾ ᱚᱱᱟ ᱠᱷᱟᱹᱛᱤᱨ ᱜᱮ ᱦᱚᱭᱛᱳ ᱟᱢᱟᱜ ᱧᱩᱛᱩᱢ ᱛᱮ ᱵᱷᱩᱞ ᱵᱷᱟᱞ ᱵᱟᱝᱠᱷᱟᱡ ᱡᱟᱦᱟᱱᱟᱜ ᱜᱮ ᱞᱟᱹᱭᱮᱜᱼᱟ᱾ ᱟᱵᱚ ᱧᱮᱞ ᱟᱠᱟᱫ ᱵᱚᱱ, ᱨᱟᱥᱛᱟ ᱨᱮᱱ ᱥᱮᱛᱟ ᱡᱚᱠᱷᱚᱱ ᱡᱟᱦᱟᱸᱭ ᱚᱯᱚᱨᱤᱪᱤᱛᱚ ᱦᱚᱲ ᱠᱚ ᱧᱮᱞᱮᱭᱟ, ᱩᱱᱠᱩ ᱫᱚᱠᱚ ᱜᱷᱮᱣ ᱜᱷᱮᱣᱟᱜᱼᱟ᱾ ᱪᱮᱫᱟᱜ ᱠᱚ ᱜᱷᱮᱣ ᱜᱷᱮᱣᱟᱜᱼᱟ ᱞᱟᱹᱭ ᱛᱟᱵᱚᱱ ᱯᱮᱥᱮ? ᱠᱟᱨᱚᱱ ᱠᱚ ᱜᱷᱮᱣ ᱜᱷᱮᱣᱟᱜᱼᱟ ᱮᱭ ᱠᱟᱨᱚᱱ ᱛᱮ, ᱩᱱᱤ ᱦᱚᱲ ᱵᱟᱠᱚ ᱪᱤᱱᱦᱟᱹᱣᱮᱭᱟ, ᱱᱟᱣᱟ ᱜᱮᱠᱚ ᱧᱮᱞᱮ ᱠᱟᱱᱟ, ᱚᱱᱟ ᱠᱷᱟᱹᱛᱤᱨ ᱠᱚ ᱜᱷᱮᱣ ᱜᱷᱮᱣᱟᱜᱼᱟ᱾ ᱚᱱᱟ ᱠᱷᱟᱹᱛᱤᱨ ᱚᱡᱚᱛᱷᱟ ᱨᱤᱭᱮᱠᱴ ᱨᱮᱭᱟᱜ ᱠᱳᱱᱳ ᱯᱨᱚᱭᱳᱡᱚᱱ ᱵᱟᱹᱱᱩᱜᱼᱟ᱾ ᱡᱟᱦᱟᱸᱭ ᱡᱩᱫᱤ ᱟᱢᱟᱜ ᱧᱩᱛᱩᱢ ᱛᱮ ᱡᱟᱦᱟᱱᱟᱜ ᱵᱟᱡᱮ ᱜᱮ ᱢᱚᱱᱛᱚᱵᱵᱚᱭᱟ, ᱵᱟᱡᱮ ᱠᱤᱪᱷᱩᱭ ᱞᱟᱹᱭᱟ, ᱠᱷᱟᱨᱟᱯ ᱧᱟᱢ ᱨᱮᱭᱟᱜ ᱪᱮᱫ ᱦᱚᱸ ᱵᱟᱝ ᱠᱟᱱᱟ᱾ ᱟᱢ ᱱᱤᱡᱮᱨ ᱡᱟᱭᱜᱟ ᱨᱮ ᱱᱤᱡᱮ ᱴᱷᱤᱠᱮᱢ ᱛᱟᱦᱮᱸ ᱞᱮᱱ ᱠᱷᱟᱡ ᱜᱮ ᱴᱷᱤᱠ᱾ ᱥᱟᱹᱨᱤ ᱥᱮ ᱵᱟᱝᱟ? ᱱᱚᱣᱟ ᱠᱟᱛᱷᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱝᱠᱟᱱᱟᱜ ᱢᱳᱴᱤᱵᱷᱮᱥᱚᱱ ᱠᱟᱛᱷᱟ ᱫᱤᱱ ᱥᱮᱛᱟᱜ ᱧᱟᱢ ᱞᱟᱹᱜᱤᱫ, ᱢᱟᱹᱱᱢᱤ ᱨᱤᱞᱮᱴᱮᱰ ᱠᱤᱪᱷᱩ ᱯᱷᱮᱠᱴ ᱠᱳᱣᱟᱞᱤᱴᱤ ᱧᱟᱢ ᱞᱟᱹᱜᱤᱫ ᱱᱚᱣᱟ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾